ᱡᱚᱦᱟᱨ ᱥᱟᱱᱟᱢ ᱯᱤᱞᱪᱩ ᱜᱟᱬᱟ ᱨᱤᱱ ᱥᱟᱱᱟᱢ ᱜᱟᱬᱟ ᱠᱚ᱾ ᱛᱮᱦᱮᱧ ᱟᱵᱚ ᱠᱷᱮᱨᱣᱟᱲ ᱵᱤᱨᱟᱹᱫᱟᱹᱞᱤ ᱨᱮᱱᱟᱜ ᱢᱤᱫ ᱱᱟᱜᱟᱢ ᱠᱟᱛᱷᱟ ᱟᱹᱜᱩ ᱠᱟᱛᱮ ᱟᱯᱮ ᱠᱚ ᱥᱟᱢᱟᱝ ᱤᱧ ᱥᱮᱴᱮᱨ ᱟᱠᱟᱱᱟ᱾ ᱤᱧᱟᱹᱜ ᱱᱮᱦᱚᱨ ᱛᱟᱦᱮᱱᱟ, ᱠᱷᱮᱨᱣᱟᱲ ᱵᱤᱨᱟᱹᱫᱟᱹᱞᱤ ᱨᱤᱱ ᱥᱟᱱᱟᱢ ᱜᱟᱬᱟ ᱠᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱨᱤᱡ ᱵᱚᱱ ᱧᱮᱞ ᱢᱟ᱾ ᱪᱮᱫᱟᱜ ᱵᱟᱝᱢᱟ ᱟᱵᱚᱣᱟᱜ ᱱᱟᱜᱟᱢ ᱠᱟᱛᱷᱟ ᱫᱚ ᱜᱚᱴᱟ ᱯᱟᱲᱟ ᱫᱚ ᱵᱟᱝ ᱵᱟᱲᱟᱭᱚᱜᱼᱟ ᱟᱨ ᱵᱟᱝ ᱧᱟᱢᱚᱜᱼᱟ, ᱢᱮᱱᱠᱷᱟᱱ ᱡᱟᱦᱟᱸ ᱚᱞ ᱪᱤᱠᱤ ᱯᱚᱛᱚᱵ ᱯᱩᱛᱷᱤ ᱨᱮ ᱚᱞ ᱟᱠᱟᱱ ᱟᱨ ᱵᱟᱝ ᱠᱷᱚᱫᱟ ᱢᱮᱱᱟᱜ, ᱚᱸᱰᱮ ᱠᱷᱚᱱ ᱜᱮ ᱡᱟᱦᱟᱸ ᱵᱟᱲᱟᱭᱚᱜᱼᱟ, ᱟᱨ ᱵᱟᱝ ᱵᱤᱱᱛᱤ ᱵᱟᱠᱷᱮᱬ, ᱠᱟᱹᱦᱱᱤ ᱮᱢᱟᱱ ᱠᱚᱨᱮ ᱠᱷᱚᱱ ᱜᱮ ᱱᱚᱣᱟ ᱟᱵᱚᱣᱟᱜ ᱱᱚᱣᱟ ᱠᱷᱮᱨᱣᱟᱲ ᱠᱚᱣᱟᱜ ᱱᱟᱜᱟᱢ ᱠᱟᱛᱷᱟ ᱫᱚ ᱵᱟᱲᱟᱭᱚᱜᱼᱟ᱾ ᱛᱚ ᱤᱧ ᱛᱮᱦᱮᱧ ᱟᱵᱚ ᱠᱚ ᱛᱟᱞᱟᱨᱮ ᱢᱤᱫ ᱵᱟᱲᱟᱭ ᱨᱮᱱᱟᱜ ᱥᱟᱛᱟᱢ ᱤᱧ ᱟᱹᱜᱩ ᱟᱠᱟᱫᱼᱟ᱾ ᱚᱱᱟ ᱥᱟᱛᱟᱢ ᱫᱚ ᱦᱩᱭᱩᱜ ᱠᱟᱱᱟ ᱵᱚᱰᱟᱢ ᱵᱩᱰᱷᱤ᱾ ᱵᱚᱰᱟᱢ ᱵᱩᱰᱷᱤ ᱫᱚᱭ ᱚᱠᱚᱭ ᱠᱟᱱᱟ ᱟᱨ ᱵᱚᱰᱟᱢ ᱵᱩᱰᱷᱤ ᱫᱚ ᱛᱤᱱ ᱨᱮᱵᱚᱱ ᱵᱚᱸᱜᱟ ᱵᱩᱨᱩ ᱟᱭᱟ ᱟᱨ ᱩᱱᱤ ᱫᱚ ᱪᱮᱫ ᱟᱡᱟᱜ ᱫᱟᱲᱮ ᱫᱚ, ᱱᱚᱣᱟ ᱟᱹᱰᱤ ᱵᱤᱥᱲᱤ ᱠᱟᱛᱮ ᱥᱟᱱᱟᱢ ᱦᱚᱲ ᱥᱟᱢᱟᱝ ᱨᱤᱧ ᱞᱟᱹᱭ ᱛᱟᱵᱚᱱᱟ᱾ ᱟᱯᱮ ᱠᱟᱹᱴᱤᱡ ᱱᱚᱣᱟ ᱫᱷᱮᱭᱟᱱ ᱥᱚᱦᱚᱠᱟᱨᱮ ᱯᱮ ᱟᱸᱡᱚᱢᱟ ᱢᱮᱱᱛᱮ ᱤᱧᱟᱹᱜ ᱱᱟᱦᱟᱜ ᱱᱮᱦᱚᱨ ᱛᱟᱦᱮᱱ ᱠᱟᱱᱟ᱾ ᱯᱩᱭᱞᱩ ᱵᱚᱱ ᱵᱟᱲᱟᱭᱟ ᱩᱱᱤ ᱵᱚᱰᱟᱢ ᱵᱩᱰᱷᱤ ᱥᱮ ᱟᱨ ᱵᱚᱰᱟᱢ ᱦᱟᱲᱟᱢ ᱫᱚᱭ ᱚᱠᱚᱭ ᱠᱟᱱᱟ, ᱚᱠᱟ ᱠᱷᱚᱱ ᱩᱱᱠᱤᱱ ᱫᱚᱠᱤᱱ ᱦᱮᱡ ᱮᱱᱟ, ᱚᱠᱟ ᱨᱮᱵᱚᱱ ᱵᱚᱸᱜᱟ ᱵᱩᱨᱩ ᱟᱹᱠᱤᱱᱟ᱾ ᱟᱵᱚ ᱥᱟᱱᱟᱢ ᱦᱚᱲ ᱵᱚᱱ ᱵᱟᱲᱟᱭ ᱟᱠᱟᱫᱼᱟ ᱟᱨ ᱵᱚᱱ ᱧᱮᱞ ᱵᱟᱲᱟ ᱟᱠᱟᱫ ᱜᱮᱭᱟ, ᱦᱚᱨ ᱫᱷᱟᱨᱮ ᱨᱮ ᱢᱤᱫ ᱫᱩᱢᱦᱟᱹ ᱞᱮᱠᱟ ᱛᱟᱦᱮᱱᱟ᱾ ᱥᱮᱫᱟᱭ ᱫᱚ ᱚᱱᱟ ᱦᱚᱨᱛᱮ ᱦᱤᱡᱩᱜ ᱥᱮᱱᱚᱜ ᱚᱱᱟ ᱠᱷᱮᱨᱣᱟᱲ ᱵᱤᱨᱟᱹᱫᱟᱹᱞᱤ ᱨᱤᱱ ᱦᱚᱲ ᱫᱚ ᱥᱟᱱᱟᱢ ᱞᱮᱠᱟᱜᱮ ᱯᱟᱞᱮ ᱚᱱᱟ ᱫᱷᱤᱨᱤ ᱫᱩᱢᱦᱟᱹ ᱨᱮ ᱫᱷᱤᱨᱤ ᱵᱟᱝᱠᱷᱟᱱ ᱰᱷᱟᱹᱣᱨᱟᱹᱜ ᱠᱚ ᱞᱮᱣᱫᱟ ᱪᱟᱯᱟᱫ ᱦᱚᱴᱚ ᱠᱟᱜᱼᱟ ᱟᱨ ᱠᱚ ᱞᱟᱹᱭ ᱦᱚᱴᱚ ᱠᱟᱜᱼᱟ, ᱵᱮᱥ ᱛᱮᱜᱮᱧ ᱪᱟᱞᱟᱜ ᱢᱟ ᱟᱨ ᱵᱮᱥ ᱛᱮᱜᱮᱧ ᱨᱩᱣᱟᱹᱲ ᱦᱤᱡᱩᱜ ᱢᱟ᱾ ᱛᱚ ᱱᱚᱣᱟ ᱨᱮᱱᱟᱜ ᱡᱚᱛᱷᱟᱛ ᱫᱚ ᱱᱚᱣᱟ ᱠᱟᱱᱟ ᱟᱨ ᱱᱚᱣᱟ ᱨᱮᱱᱟᱜ ᱮᱛᱚᱦᱚᱵ ᱫᱚ ᱱᱚᱣᱟ ᱠᱟᱱᱟ᱾ ᱟᱨ ᱱᱚᱣᱟ ᱵᱚᱰᱟᱢ ᱵᱩᱰᱷᱤ ᱟᱨ ᱵᱚᱰᱟᱢ ᱦᱟᱲᱟᱢ ᱫᱚᱠᱤᱱ ᱱᱩᱠᱤᱱ ᱠᱟᱱᱟ᱾ ᱛᱚ ᱚᱱᱟ ᱠᱟᱛᱷᱟ ᱵᱟᱲᱟᱭ ᱦᱚᱪᱚ ᱵᱚᱱ ᱞᱟᱹᱜᱤᱫ ᱤᱧ ᱱᱚᱣᱟ ᱥᱟᱛᱟᱢ ᱫᱚᱧ ᱟᱹᱜᱩ ᱟᱠᱟᱫᱼᱟ᱾ ᱫᱮᱞᱟ ᱵᱚᱱ ᱛᱚᱵᱮ ᱵᱚᱱ ᱮᱦᱚᱵ ᱞᱮᱜᱮ, ᱚᱱᱟ ᱥᱟᱛᱟᱢ ᱵᱷᱤᱛᱤᱨ ᱛᱮᱵᱚᱱ ᱥᱮᱱ ᱞᱮᱱ ᱜᱮ᱾ ᱮᱛᱚᱦᱚᱵ ᱫᱚ ᱪᱷᱟᱱᱟᱝ ᱟᱨ ᱛᱚᱢ ᱜᱮ ᱛᱟᱦᱮᱸᱭᱟ ᱜᱚᱴᱟ ᱯᱟᱲᱟ, ᱧᱩᱛᱟᱹᱛ ᱦᱚᱸ ᱛᱟᱦᱮᱸᱭᱟ᱾ ᱩᱱ ᱫᱚ ᱥᱚᱨᱚᱜᱽᱯᱩᱨᱤ ᱨᱮ ᱵᱚᱸᱜᱟ ᱵᱩᱨᱩ ᱠᱚ ᱥᱮ ᱟᱨ ᱵᱟᱝ ᱫᱮᱵᱽᱜᱩᱱ ᱠᱚ ᱟᱠᱚ ᱮᱠᱞᱟ ᱛᱟᱦᱮᱸ ᱡᱚᱝ ᱨᱮ ᱥᱩᱠ ᱵᱟᱠᱚ ᱟᱹᱭᱠᱟᱹᱣ ᱞᱮᱫ ᱠᱷᱟᱹᱛᱤᱨ ᱟᱪᱟᱨ ᱢᱤᱫ ᱵᱤᱪᱟᱹᱨ ᱢᱤᱫ ᱠᱮᱜᱼᱟ ᱠᱚ, ᱡᱤᱵᱽ ᱡᱤᱭᱟᱹᱞᱤ ᱵᱚᱱ ᱥᱨᱩᱥᱴᱤ ᱠᱚᱣᱟ᱾ ᱛᱚ ᱱᱚᱣᱟ ᱠᱟᱛᱷᱟ ᱟᱠᱚ ᱟᱪᱟᱨ ᱢᱤᱫ ᱵᱤᱪᱟᱹᱨ ᱢᱤᱫ ᱠᱟᱛᱮ ᱥᱤᱨᱡᱚᱱ ᱴᱷᱟᱹᱠᱩᱨ ᱴᱷᱮᱱ ᱱᱚᱣᱟ ᱠᱟᱛᱷᱟ ᱠᱚ ᱥᱟᱢᱟᱝ ᱠᱮᱜᱼᱟ᱾ ᱥᱤᱨᱡᱚᱱ ᱴᱷᱟᱹᱠᱩᱨ ᱴᱷᱮᱱ ᱡᱚᱠᱷᱚᱱ ᱱᱚᱣᱟ ᱠᱟᱛᱷᱟ ᱠᱚ ᱥᱟᱢᱟᱝ ᱠᱮᱜᱼᱟ, ᱥᱤᱨᱡᱚᱱ ᱴᱷᱟᱹᱠᱩᱨ ᱟᱠᱚᱣᱟᱜ ᱟᱸᱥ ᱯᱩᱨᱩᱱ ᱞᱟᱹᱜᱤᱫ ᱮ ᱨᱤᱠᱟᱹ ᱠᱮᱜᱼᱟᱭ᱾ ᱛᱚ ᱥᱤᱨᱡᱚᱱ ᱴᱷᱟᱹᱠᱩᱨ ᱪᱮᱫ ᱮ ᱪᱤᱠᱟᱹ ᱠᱮᱜᱼᱟ? ᱥᱮ ᱥᱤᱨᱡᱚᱱ ᱴᱷᱟᱹᱠᱩᱨ ᱯᱩᱭᱞᱩ ᱣᱟᱝ ᱥᱤᱨᱤᱡᱽ ᱞᱟᱹᱜᱤᱫ ᱮ ᱨᱤᱠᱟᱹ ᱠᱮᱜᱼᱟ᱾ ᱪᱮᱫᱟᱜ ᱵᱟᱝᱢᱟ ᱡᱟᱦᱟᱸ ᱡᱤᱵᱽ ᱡᱤᱭᱟᱹᱞᱤ ᱠᱚ ᱥᱨᱩᱥᱴᱤᱜᱼᱟ, ᱩᱱᱠᱩ ᱟᱠᱚ ᱥᱟᱦᱟᱣ ᱫᱟᱲᱮ ᱞᱮᱠᱟᱱᱟᱜ ᱦᱚᱭ, ᱫᱟᱜ, ᱥᱤᱛᱩᱝ ᱟᱨ ᱩᱢᱩᱞ ᱞᱟᱹᱠᱛᱤ ᱨᱮᱱᱟᱜ ᱢᱮᱱᱟᱜᱼᱟ᱾ ᱚᱱᱟ ᱠᱷᱟᱹᱛᱤᱨ ᱥᱤᱨᱡᱚᱱ ᱴᱷᱟᱹᱠᱩᱨ ᱫᱚ ᱟᱡᱟᱜ ᱮᱛᱚᱢ ᱛᱮ ᱚᱝ ᱮᱱᱟ ᱟᱨ ᱠᱚᱧᱮ ᱛᱮ ᱚᱝ ᱮᱱᱟ᱾ ᱚᱱᱟ ᱚᱝ ᱠᱷᱚᱱ ᱜᱮ ᱛᱚᱢ ᱪᱷᱟᱱᱟᱝ ᱨᱮ ᱛᱟᱯᱟᱠᱤᱡ ᱠᱟᱛᱮ ᱦᱚᱭ ᱵᱟᱹᱨᱰᱩ ᱦᱤᱸᱥᱤᱫ ᱦᱮᱡ ᱮᱱᱟ, ᱜᱩᱨᱞᱟᱹ ᱜᱩᱨᱞᱤ, ᱟᱨ ᱥᱟᱱᱟᱢ ᱯᱟᱲᱟ ᱰᱤᱜᱽᱞᱟᱹ ᱰᱤᱜᱽᱞᱤ ᱢᱟᱨᱥᱟᱞ ᱮᱱᱟ᱾ ᱛᱚ ᱤᱱᱟᱹ ᱛᱟᱭᱚᱢ ᱟᱨᱦᱚᱸ ᱟᱡ ᱫᱚ ᱫᱷᱟᱹᱨᱛᱤ ᱦᱚᱸᱭ ᱥᱤᱨᱡᱚᱱ ᱛᱟᱨᱟ ᱠᱮᱜᱼᱟ᱾ ᱡᱚᱠᱷᱚᱱ ᱫᱷᱟᱹᱨᱛᱤ ᱥᱤᱨᱡᱚᱱ ᱠᱮᱜᱼᱟᱭ, ᱟᱫᱚᱭ ᱩᱭᱦᱟᱹᱨ ᱠᱮᱜᱼᱟ ᱡᱮ ᱢᱟᱹᱱᱢᱤ ᱥᱤᱨᱡᱚᱱ ᱨᱮᱱᱟᱜ᱾ ᱱᱩᱠᱩ ᱢᱟᱹᱱᱢᱤ ᱥᱤᱨᱡᱚᱱ ᱢᱟᱲᱟᱝ ᱨᱮ ᱮᱢᱟᱱ ᱛᱮᱢᱟᱱ ᱡᱤᱵᱽ ᱡᱤᱭᱟᱹᱞᱤ ᱠᱚᱦᱚᱸᱭ ᱥᱤᱨᱡᱚᱱ ᱛᱟᱨᱟ ᱞᱮᱫ ᱠᱚᱣᱟ᱾ ᱟᱫᱚ ᱢᱟᱹᱱᱢᱤ ᱥᱤᱨᱡᱚᱱ ᱞᱟᱹᱜᱤᱫ ᱪᱮᱫ ᱮ ᱪᱤᱠᱟᱹ ᱠᱮᱜᱼᱟ? ᱯᱟᱛᱟᱞᱯᱩᱨᱤ ᱨᱮᱱᱟᱜ ᱦᱟᱥᱟ ᱚᱰᱚᱠ ᱠᱟᱛᱮ ᱢᱤᱫ ᱠᱚᱲᱟ ᱟᱨ ᱢᱤᱫ ᱠᱩᱲᱤ ᱵᱮᱱᱟᱣ ᱠᱮᱫ ᱠᱤᱱᱟᱭ᱾ ᱩᱱᱠᱤᱱᱟᱜ ᱧᱩᱛᱩᱢ ᱫᱚ ᱠᱟᱱᱟ ᱵᱚᱱᱰᱟᱝ ᱦᱟᱲᱟᱢ ᱟᱨ ᱵᱚᱱᱰᱟᱝ ᱵᱩᱰᱷᱤ᱾ ᱢᱮᱱᱠᱷᱟᱱ ᱩᱱᱠᱤᱱ ᱡᱤᱣᱤ ᱚᱝ ᱟᱹᱠᱤᱱ ᱚᱠᱛᱚ ᱨᱮ ᱢᱟᱨᱟᱝ ᱵᱩᱨᱩ ᱦᱮᱡ ᱮᱱᱟᱭ ᱟᱡᱤᱡ ᱜᱚᱡᱚᱢᱩᱛᱤ ᱦᱟᱹᱛᱤ ᱴᱷᱮᱱ᱾ ᱩᱱᱠᱤᱱ ᱦᱟᱥᱟ ᱨᱤᱱ ᱦᱚᱲ ᱫᱚ ᱩᱱᱤ ᱜᱚᱡᱚᱢᱩᱛᱤ ᱦᱟᱹᱛᱤ, ᱢᱟᱨᱟᱝ ᱵᱩᱨᱩᱭᱤᱡ ᱜᱚᱡᱚᱢᱩᱛᱤ ᱦᱟᱹᱛᱤ ᱞᱮᱵᱮᱫ ᱨᱟᱹᱯᱩᱫ ᱠᱮᱫ ᱠᱤᱱᱟᱭ ᱟᱨ ᱱᱚᱣᱟ ᱫᱷᱟᱹᱨᱛᱤ ᱯᱩᱨᱤ ᱦᱚᱸᱭ ᱞᱮᱵᱮᱫ ᱩᱱᱩᱢ ᱛᱟᱨᱟ ᱠᱮᱜᱼᱟ᱾ ᱛᱚ ᱩᱱᱠᱤᱱ ᱯᱩᱭᱞᱩ, ᱩᱱᱠᱤᱱ ᱦᱟᱥᱟ ᱨᱤᱱ ᱢᱟᱹᱱᱢᱤ ᱡᱟᱦᱟᱸᱭ ᱥᱤᱨᱡᱚᱱ ᱴᱷᱟᱹᱠᱩᱨᱮ ᱵᱮᱱᱟᱣ ᱞᱮᱫ ᱠᱤᱱᱟ, ᱩᱱᱠᱤᱱᱟᱜ ᱧᱩᱛᱩᱢ ᱫᱚ ᱦᱩᱭᱩᱜ ᱠᱟᱱᱟ ᱵᱚᱱᱰᱟᱝ ᱦᱟᱲᱟᱢ ᱟᱨ ᱵᱚᱱᱰᱟᱝ ᱵᱩᱰᱷᱤ᱾ ᱢᱮᱱᱠᱷᱟᱱ ᱱᱩᱠᱤᱱ ᱪᱮᱫᱟᱜ ᱮ ᱞᱮᱵᱮᱫ ᱨᱟᱹᱯᱩᱫ ᱦᱚᱪᱚ ᱠᱮᱫ ᱠᱤᱱᱟ ᱢᱟᱨᱟᱝ ᱵᱩᱨᱩ? ᱱᱚᱣᱟ ᱡᱚᱠᱷᱚᱱ ᱥᱚᱨᱚᱜᱽᱯᱩᱨᱤ ᱨᱤᱱ ᱵᱚᱸᱜᱟ ᱵᱩᱨᱩ ᱠᱩᱠᱞᱤ ᱠᱚ ᱫᱚᱦᱚ ᱠᱮᱜᱼᱟ, ᱩᱱᱤ ᱞᱟᱹᱱᱟᱹᱭ ᱮᱢ ᱠᱮᱜᱼᱟ, ᱱᱩᱠᱤᱱ ᱫᱚ ᱦᱟᱥᱟ ᱨᱤᱱ ᱠᱟᱱᱟ ᱠᱤᱱ, ᱥᱤᱛᱩᱝ ᱛᱮᱦᱚᱸ ᱠᱤᱱ ᱯᱚᱥᱟᱜᱚᱜᱼᱟ, ᱦᱚᱭ ᱛᱮᱦᱚᱸ ᱠᱤᱱ ᱨᱟᱹᱯᱩᱫᱚᱜᱼᱟ, ᱫᱟᱜ ᱛᱮᱦᱚᱸ ᱠᱤᱱ ᱵᱚᱨᱟᱢᱚᱜᱼᱟ᱾ ᱚᱱᱟ ᱠᱷᱟᱹᱛᱤᱨ ᱤᱧ ᱫᱚ ᱱᱚᱣᱟ ᱥᱤᱨᱤᱡᱽ ᱫᱚ ᱵᱟᱹᱧ ᱠᱩᱥᱤᱭᱟᱫᱼᱟ᱾ ᱛᱚ ᱮᱱᱠᱷᱟᱱ ᱥᱤᱨᱡᱚᱱ ᱴᱷᱟᱹᱠᱩᱨᱮ ᱟᱹᱲᱤᱥᱮᱱᱟ᱾ ᱥᱤᱨᱡᱚᱱ ᱴᱷᱟᱹᱠᱩᱨ ᱡᱮᱛᱮ ᱵᱮᱲᱮ ᱟᱹᱲᱤᱥᱮᱱᱟ, ᱩᱱᱤ ᱫᱚ ᱟᱹᱲᱤᱥ ᱛᱮ ᱯᱟᱛᱟᱞ ᱵᱷᱤᱛᱤᱨ ᱨᱮ ᱵᱚᱞᱚᱭᱮᱱᱟ ᱟᱨ ᱫᱷᱟᱹᱨᱛᱤ ᱯᱩᱨᱤ ᱜᱚᱴᱟ ᱟᱨᱦᱚᱸ ᱢᱟᱲᱟᱝ ᱞᱮᱠᱟᱜᱮ ᱧᱩᱛᱟᱹᱛ ᱪᱟᱵᱟᱭᱮᱱᱟ᱾ ᱟᱨ ᱫᱷᱟᱹᱨᱛᱤ ᱫᱚ, ᱚᱱᱟ ᱯᱩᱭᱞᱩ ᱫᱷᱟᱹᱨᱛᱤ ᱥᱤᱨᱡᱚᱱ ᱟᱨ ᱢᱟᱹᱱᱢᱤ ᱥᱤᱨᱡᱚᱱ ᱫᱚ ᱚᱸᱰᱮ ᱜᱮ ᱛᱷᱩᱢᱟᱹᱱ ᱛᱟᱦᱮᱸᱭᱮᱱᱟ᱾ ᱛᱚ ᱩᱱᱠᱤᱱ ᱵᱚᱱᱰᱟᱝ ᱦᱟᱲᱟᱢ ᱟᱨ ᱵᱚᱱᱰᱟᱝ ᱵᱩᱰᱷᱤ, ᱡᱟᱦᱟᱸᱭ ᱥᱤᱨᱡᱚᱱ ᱴᱷᱟᱹᱠᱩᱨ ᱯᱩᱭᱞᱩᱭ ᱥᱤᱨᱤᱡᱽ ᱞᱮᱫ ᱠᱤᱱᱟ, ᱩᱱᱠᱤᱱ ᱜᱮ ᱱᱤᱛᱚᱜ ᱫᱚ ᱟᱵᱚ ᱵᱚᱲᱟᱢ ᱦᱟᱲᱟᱢ ᱥᱮ ᱟᱨ ᱵᱟᱝ ᱵᱚᱲᱟᱢ ᱵᱩᱰᱷᱤ ᱧᱩᱛᱩᱢ ᱛᱮ ᱦᱚᱨ ᱫᱷᱟᱨᱮ ᱨᱮ ᱟᱹᱠᱤᱱ ᱫᱚ ᱰᱷᱟᱹᱣᱨᱟᱹᱜ ᱥᱮ ᱟᱨ ᱵᱟᱝ ᱫᱷᱤᱨᱤ ᱪᱟᱯᱟᱫ ᱠᱟᱛᱮ ᱵᱚᱱ ᱵᱟᱠᱷᱮᱬ ᱦᱚᱴᱚ ᱟᱹᱠᱤᱱ ᱠᱟᱱᱟ, ᱦᱚᱨᱛᱮ ᱦᱤᱡᱩᱜ ᱥᱮᱱᱚᱜ ᱱᱟᱭ ᱵᱟᱲᱮ ᱱᱟᱯᱟᱭ ᱵᱟᱲᱮ ᱞᱮ ᱛᱟᱦᱮᱱ ᱢᱟ᱾ ᱫᱚ ᱱᱚᱣᱟ ᱛᱟᱭᱚᱢ ᱡᱟᱦᱟᱸ ᱫᱷᱟᱹᱨᱛᱤ ᱫᱚᱦᱲᱟ ᱟᱨ ᱫᱚᱦᱲᱟ ᱥᱤᱨᱤᱡᱽ ᱮᱱᱟ, ᱩᱱᱫᱚ ᱦᱩᱭᱩᱜ ᱠᱟᱱᱟ ᱦᱟᱸᱥ ᱦᱟᱸᱥᱞᱤ ᱪᱮᱬᱮ ᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱡᱟᱱᱟᱢ ᱮᱱᱟ᱾ ᱤᱱᱟᱹ ᱛᱟᱭᱚᱢ ᱫᱷᱟᱹᱨᱛᱤ ᱯᱩᱨᱤ ᱨᱮᱱᱟᱜ ᱫᱚᱦᱲᱟ ᱥᱤᱨᱤᱡᱽ ᱫᱚ ᱢᱮᱱᱟᱜᱼᱟ᱾ ᱛᱚᱵᱮ ᱱᱚᱣᱟ ᱫᱚᱦᱲᱟ ᱥᱤᱨᱤᱡᱽ ᱟᱹᱜᱩ ᱠᱟᱛᱮ ᱫᱚᱦᱲᱟᱧ ᱦᱤᱡᱩᱜᱼᱟ᱾ ᱤᱱ ᱵᱷᱳᱨ ᱥᱟᱱᱟᱢ ᱦᱚᱲ ᱱᱚᱣᱟ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱵᱚᱱ ᱫᱚᱦᱚ ᱠᱟᱜ ᱢᱟ᱾ ᱟᱹᱰᱤ ᱱᱟᱜᱟᱢ ᱠᱟᱛᱷᱟ, ᱟᱵᱚ ᱠᱷᱮᱨᱣᱟᱲ ᱜᱟᱫᱮᱞ ᱨᱮᱱᱟᱜ ᱟᱹᱰᱤ ᱫᱟᱢᱟᱱ ᱠᱟᱛᱷᱟ ᱥᱟᱱᱟᱢ ᱦᱚᱲᱤᱧ ᱵᱟᱲᱟᱭ ᱦᱚᱪᱚ ᱵᱚᱱᱟ᱾ ᱢᱤᱫᱴᱟᱝ ᱛᱟᱭᱚᱢ ᱢᱤᱫᱴᱟᱝ ᱟᱹᱜᱩᱭᱟᱹᱧ ᱟᱵᱚ ᱠᱷᱮᱨᱣᱟᱲ ᱜᱟᱫᱮᱞ ᱨᱮᱱᱟᱜ ᱡᱟᱦᱟᱸ ᱛᱤᱱᱟᱹᱜ ᱱᱟᱜᱟᱢ ᱢᱮᱱᱟᱜᱼᱟ᱾ ᱚᱱᱟᱛᱮ ᱥᱟᱱᱟᱢ ᱠᱚ ᱱᱮᱦᱚᱨ ᱛᱟᱦᱮᱱᱟ, ᱟᱯᱮ ᱱᱚᱣᱟ ᱤᱧᱟᱹᱜ ᱪᱮᱱᱮᱞ, ᱱᱚᱣᱟ ᱛᱟᱠᱮᱨ ᱟᱲᱟᱝ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ ᱟᱨ ᱚᱱᱟ ᱥᱟᱶᱛᱮ ᱚᱱᱟ ᱜᱷᱚᱱᱴᱤ ᱵᱚᱴᱚᱢ ᱯᱨᱮᱥ ᱛᱚᱨᱟ ᱠᱟᱜ ᱯᱮ᱾ ᱡᱟᱦᱟᱸ ᱛᱤᱱ ᱨᱮ ᱱᱟᱣᱟ ᱱᱟᱣᱟ ᱵᱷᱤᱰᱤᱭᱳᱧ ᱟᱯᱞᱳᱰᱟ, ᱟᱹᱰᱤ ᱩᱥᱟᱹᱨᱟ ᱟᱯᱮ ᱴᱷᱮᱱ ᱥᱮᱴᱮᱨᱚᱜᱼᱟ ᱟᱨ ᱯᱮ ᱵᱟᱲᱟᱭ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱟᱨᱦᱚᱸ ᱡᱚᱦᱟᱨ᱾